ᱥᱟᱱᱛᱟᱲᱤ ᱛᱮ ᱥᱮ ᱦᱚᱲ ᱛᱮ ᱚᱞᱚᱜ ᱯᱟᱲᱦᱟᱜ ᱪᱮᱫ ᱨᱮᱱᱟᱜ ᱱᱤᱭᱟᱹ ᱠᱞᱟᱥ ᱨᱮ ᱡᱚᱛᱚ ᱠᱚᱜᱮ ᱡᱚᱦᱟᱨ᱾ ᱱᱤᱭᱟᱹ ᱠᱞᱟᱥ ᱨᱮᱫᱚ ᱵᱚᱱ ᱧᱮᱞᱟ ᱡᱮ ᱥᱟᱱᱛᱟᱲᱤ ᱪᱤᱠᱤ ᱥᱮ ᱚᱞ ᱪᱤᱠᱤ ᱨᱮᱱᱟᱜ ᱯᱷᱟᱨᱠᱟ ᱨᱮᱱᱟᱜ ᱵᱮᱵᱚᱦᱟᱨ᱾ ᱯᱷᱟᱨᱠᱟ ᱫᱚ ᱛᱩᱯᱩᱫ ᱠᱮᱪᱮᱫ ᱪᱤᱠᱤ ᱠᱚᱨᱮ ᱞᱟᱜᱟᱜᱼᱟ, ᱚᱱᱟᱛᱮ ᱚᱞ ᱨᱮᱭᱟᱜ ᱟᱲᱟᱝ ᱠᱚᱭ ᱯᱷᱟᱨᱟᱠ ᱦᱚᱪᱚᱭᱟ᱾ ᱢᱟᱱᱮ ᱪᱮᱫ ᱦᱩᱭᱩᱜ ᱠᱟᱱᱟ ᱡᱮ ᱯᱷᱟᱨᱠᱟ ᱨᱮᱱᱟᱜ ᱵᱮᱵᱚᱦᱟᱨ ᱫᱚ ᱛᱩᱯᱩᱫ ᱠᱮᱪᱮᱫ, ᱚᱱᱟ ᱠᱚ ᱪᱤᱠᱤ ᱛᱟᱭᱚᱢ ᱜᱮ ᱵᱮᱵᱚᱦᱟᱨᱚᱜᱼᱟ᱾ ᱚᱱᱟ ᱠᱚ ᱪᱤᱠᱤ ᱛᱟᱭᱚᱢ ᱵᱮᱵᱚᱦᱟᱨ ᱠᱟᱛᱮ ᱚᱱᱟ ᱥᱟᱛᱮ ᱢᱤᱫᱴᱮᱱ ᱯᱷᱟᱨᱟᱠ ᱢᱤᱫᱴᱮᱱ ᱛᱮᱭᱟᱨ ᱦᱚᱪᱚᱭ ᱞᱟᱹᱜᱤᱫ ᱛᱮ ᱯᱷᱟᱨᱠᱟ ᱨᱮᱱᱟᱜ ᱵᱮᱵᱚᱦᱟᱨ ᱦᱩᱭᱩᱜᱼᱟ᱾ ᱡᱮᱢᱚᱱ ᱱᱚᱰᱮ ᱵᱚᱱ ᱧᱮᱞᱟ ᱡᱮ NO ᱚ, ᱛᱟᱦᱚᱞᱮ ᱪᱮᱫ ᱦᱩᱭᱩᱜᱼᱟ? ᱱᱚᱜ᱾ ᱯᱷᱟᱨᱠᱟ ᱵᱚᱱ ᱮᱢ ᱠᱮᱫᱟ, ᱛᱚ ᱚ ᱟᱨ ᱩᱭ, ᱛᱟᱦᱚᱞᱮ ᱚᱭ, ᱛᱟᱦᱚᱞᱮ ᱱᱚᱜ ᱚᱭ᱾ ᱱᱤᱭᱟᱹ ᱯᱷᱟᱨᱠᱟ ᱡᱩᱫᱤ ᱵᱟᱵᱚᱱ ᱮᱢ ᱞᱮᱠᱷᱟᱱ ᱪᱮᱫ ᱦᱩᱭ ᱠᱚᱜᱼᱟ? ᱱᱤᱭᱟᱹ ᱫᱚ ᱱᱚᱜᱚᱭ᱾ ᱱᱚᱜᱚᱭ ᱵᱟᱝ ᱠᱟᱛᱮ ᱱᱚᱜ ᱚᱭ᱾ ᱚᱸᱰᱮ ᱛᱟᱞᱟᱨᱮ ᱡᱮ ᱢᱤᱫᱴᱮᱡ ᱫᱤᱜᱷᱟᱹᱜ ᱧᱚᱜ ᱟᱲᱟᱝ ᱦᱤᱡᱩᱜ ᱠᱟᱱ ᱥᱮ ᱦᱚᱭ ᱟᱴᱠᱟᱣ ᱧᱚᱜ ᱮᱫ ᱠᱟᱱᱟ, ᱯᱷᱟᱨᱟᱠ ᱮ ᱛᱮᱭᱟᱨᱮᱫ ᱠᱟᱱ ᱱᱤᱭᱟᱹ ᱠᱤᱱ ᱵᱟᱨᱭᱟ ᱟᱹᱲᱟᱹ ᱵᱷᱤᱛᱨᱤ ᱨᱮ, ᱚᱱᱟ ᱠᱟᱨᱚᱱ ᱛᱮ ᱯᱷᱟᱨᱠᱟ ᱵᱚᱱ ᱵᱮᱵᱚᱦᱟᱨ ᱮᱫᱟ᱾ ᱱᱚᱜ ᱚᱭ᱾ ᱟᱨ ᱱᱚᱰᱮ ᱦᱩᱭᱩᱜ ᱠᱟᱱᱟ ᱤᱥ ᱟ ᱳᱵ, ᱥᱟᱵ᱾ ᱯᱷᱟᱨᱠᱟ ᱵᱚᱱ ᱮᱢ ᱠᱟᱫᱟ, ᱟ ᱚ, ᱛᱟᱦᱞᱮ ᱥᱟᱵ ᱟᱜ, ᱥᱟᱵ ᱟᱜ, ᱥᱟᱵ ᱚᱸᱰᱮ ᱢᱩᱪᱟᱹᱫᱚᱜ ᱠᱟᱱᱟ, ᱛᱟᱨᱯᱚᱨᱮ ᱟᱜ ᱱᱤᱭᱟᱹ ᱛᱷᱚᱲᱟ ᱯᱷᱟᱨᱟᱠ ᱧᱚᱜ ᱨᱮ ᱩᱪᱪᱟᱨᱚᱱᱚᱜ ᱠᱟᱱᱟ, ᱛᱚ ᱚᱱᱟ ᱠᱟᱨᱚᱱ ᱛᱮ ᱯᱷᱟᱨᱠᱟ ᱵᱚᱱ ᱵᱮᱵᱚᱦᱟᱨ ᱮᱫᱟ᱾ ᱱᱤᱭᱟᱹ ᱡᱩᱫᱤ ᱯᱷᱟᱨᱠᱟ ᱵᱟᱵᱚᱱ ᱵᱮᱵᱚᱦᱟᱨ ᱦᱩᱭ ᱞᱮᱠᱷᱟᱡ ᱛᱟᱦᱞᱮ ᱪᱮᱫ ᱦᱩᱭ ᱠᱚᱜᱼᱟ? ᱥᱟᱵᱟᱜ, ᱢᱟᱱᱮ ᱵᱷᱩᱞ ᱢᱤᱫᱴᱮᱡ ᱩᱪᱪᱟᱨᱚᱱ ᱦᱮᱡ ᱠᱚᱜᱼᱟ᱾ ᱛᱟᱦᱞᱮ ᱚᱱᱠᱟ ᱜᱮ ᱱᱚᱰᱮ ᱵᱚᱱ ᱧᱮᱞᱟ, ᱱᱚᱰᱮ ᱦᱚᱸᱵᱚᱱ ᱧᱮᱞ ᱠᱮᱫᱟ ᱡᱮ ᱛᱩᱯᱩᱫ ᱠᱮᱪᱮᱫ ᱟᱲᱟᱝ ᱚ, ᱛᱩᱯᱩᱫ ᱠᱮᱪᱮᱫ ᱟᱲᱟᱝ ᱳᱵ, ᱱᱤᱭᱟᱹ ᱠᱚ ᱛᱟᱭᱚᱢ ᱨᱮᱜᱮ ᱯᱷᱟᱨᱠᱟ ᱵᱮᱵᱚᱦᱟᱨ ᱠᱟᱱᱟ᱾ ᱱᱚᱰᱮ ᱦᱚᱸᱵᱚᱱ ᱧᱮᱞ ᱮᱫᱟ ᱩ ᱛᱩᱯᱩᱫ ᱠᱮᱪᱮᱫ ᱟᱲᱟᱝ ᱠᱟᱱᱟ, ᱚᱱᱟ ᱛᱟᱭᱚᱢ ᱨᱮᱜᱮ ᱯᱷᱟᱨᱠᱟ ᱨᱮᱱᱟᱜ ᱵᱮᱵᱚᱦᱟᱨ ᱢᱮᱱᱟᱜᱼᱟ᱾ ᱛᱟᱦᱞᱮ ᱱᱚᱰᱮ ᱪᱮᱫ ᱠᱟᱱᱟ? ᱚ, ᱚ, ᱩᱫ, ᱯᱷᱟᱨᱠᱟ, ᱛᱟᱨᱯᱚᱨᱮ ᱟ, ᱚ᱾ ᱛᱟᱦᱞᱮ ᱪᱮᱫ ᱠᱟᱱᱟ? ᱱᱤᱭᱟᱹ ᱢᱚᱛᱚ ᱵᱚᱱ ᱩᱪᱪᱟᱨᱚᱱ ᱠᱟᱜ ᱞᱮᱜᱮ ᱱᱚᱰᱮ᱾ ᱚ, ᱚ, ᱩᱫ᱾ ᱛᱟᱦᱞᱮ ᱪᱮᱫ ᱠᱟᱱᱟ? ᱜᱚᱫ᱾ ᱟ, ᱛᱟᱨᱯᱚᱨᱮ ᱚ, ᱟᱜ᱾ ᱜᱚᱫ ᱟᱜ, ᱜᱚᱫ ᱟᱜ᱾ ᱢᱟᱱᱮ ᱯᱷᱟᱨᱠᱟ ᱵᱟᱵᱚᱱ ᱵᱮᱵᱚᱦᱟᱨ ᱞᱮᱠᱷᱟᱱ ᱪᱮᱫ ᱦᱩᱭᱩᱜᱼᱟ? ᱜᱚᱫᱟᱜ᱾ ᱜᱚᱫᱟᱜ ᱫᱚ ᱵᱷᱩᱞ ᱦᱩᱭ ᱠᱚᱜᱼᱟ᱾ ᱛᱟᱦᱞᱮ ᱜᱚᱫ ᱟᱜ ᱵᱩᱡᱷᱟᱹᱣ ᱦᱚᱪᱚᱭ ᱛᱮ ᱯᱷᱟᱨᱠᱟ ᱵᱚᱱ ᱵᱮᱵᱚᱦᱟᱨ ᱠᱟᱫᱟ᱾ ᱛᱟᱦᱞᱮ ᱱᱚᱰᱮ ᱦᱚᱸ ᱵᱚᱱ ᱧᱮᱞᱟ ᱟᱢ, ᱟ, ᱚ᱾ ᱛᱟᱦᱞᱮ ᱢᱟᱜ, ᱯᱷᱟᱨᱠᱟ, ᱟ, ᱚ᱾ ᱛᱟᱦᱞᱮ ᱢᱟᱜ ᱟᱜ᱾ ᱯᱷᱟᱨᱠᱟ ᱵᱟᱵᱚᱱ ᱵᱮᱵᱚᱦᱟᱨ ᱞᱮᱠᱷᱟᱱ ᱢᱟᱜᱟᱜ ᱦᱩᱭ ᱠᱚᱜᱼᱟ᱾ ᱚᱱᱟ ᱫᱚ ᱵᱷᱩᱞ ᱠᱚᱜᱼᱟ, ᱮᱴᱟᱜ ᱢᱟᱱᱮ ᱫᱟᱲᱟ ᱠᱚᱜᱼᱟ᱾ ᱛᱚ ᱚᱱᱠᱟᱜᱮ ᱢᱟᱱᱮ ᱥᱯᱚᱥᱴᱚ ᱦᱚᱪᱚ ᱞᱟᱹᱜᱤᱫ ᱛᱮ ᱟᱨ ᱱᱤᱭᱟᱹ ᱠᱤᱱ ᱵᱟᱨᱭᱟ ᱟᱹᱲᱟᱹ ᱵᱷᱤᱛᱨᱤ ᱨᱮ ᱯᱷᱟᱨᱟᱠ ᱵᱩᱡᱷᱟᱹᱣ ᱦᱚᱪᱚ ᱞᱟᱹᱜᱤᱫ ᱛᱮ ᱯᱷᱟᱨᱠᱟ ᱵᱚᱱ ᱵᱮᱵᱚᱦᱟᱨ ᱮᱫᱟ᱾ ᱢᱟᱜ ᱟᱜ᱾ ᱛᱚ ᱚᱱᱠᱟᱜᱮ ᱦᱤᱡᱩᱜᱼᱟ, ᱪᱟᱞᱟᱜᱼᱟ, ᱦᱤᱡᱩᱜ ᱢᱮ, ᱱᱚᱝᱠᱟᱱᱟᱜ ᱫᱷᱟᱨᱟ ᱟᱭᱢᱟ ᱟᱹᱲᱟᱹ ᱢᱮᱱᱟᱜᱼᱟ, ᱚᱱᱟ ᱠᱚᱨᱮ ᱯᱷᱟᱨᱠᱟ ᱵᱚᱱ ᱵᱮᱵᱚᱦᱟᱨᱟ᱾ ᱟᱥᱟᱜ ᱠᱟᱹᱱᱟᱹᱧ ᱡᱚᱛᱚ ᱦᱚᱲ ᱵᱚᱱ ᱵᱩᱡᱷᱟᱹᱣ ᱠᱮᱫᱟ ᱱᱤᱭᱟᱹ ᱠᱞᱟᱥ ᱨᱮ ᱯᱷᱟᱨᱠᱟ ᱨᱮᱱᱟᱜ ᱵᱮᱵᱚᱦᱟᱨ ᱪᱮᱫ ᱞᱮᱠᱟ ᱦᱩᱭᱩᱜᱼᱟ᱾ ᱢᱟ ᱛᱚᱵᱮ ᱱᱤᱭᱟᱹ ᱠᱞᱟᱥ ᱫᱚ ᱱᱚᱰᱮ ᱜᱮ ᱢᱩᱪᱟᱹᱫ ᱮᱫᱟ᱾ ᱡᱚᱛᱚ ᱠᱚᱜᱮ ᱡᱚᱦᱟᱨ᱾